ᱦᱩᱭᱱᱟ? ᱱᱚᱜᱼᱚᱭ ᱟᱞᱮ ᱵᱟᱜᱟᱱ ᱨᱮᱱᱟᱜ ᱯᱤᱯᱟᱹ, ᱦᱟᱱᱮ ᱦᱟᱱᱠᱟᱛᱮ, ᱦᱟᱱᱮ ᱦᱟᱱᱠᱟᱛᱮ ᱵᱟᱜᱟᱱ ᱛᱟᱞᱮ, ᱦᱟᱱᱮ ᱦᱟᱱᱠᱟᱛᱮ ᱯᱩᱨᱟᱹ ᱦᱟᱱᱠᱟᱛᱮ ᱟᱹᱪᱩᱨ ᱠᱟᱛᱮ ᱦᱟᱱᱮ ᱦᱟᱱᱟᱜ ᱫᱷᱟᱹᱵᱤᱡ ᱵᱟᱜᱟᱱ ᱛᱟᱞᱮ᱾ ᱱᱚᱜᱼᱚᱭ ᱵᱟᱵᱟᱭ ᱨᱚᱦᱚᱭ ᱟᱠᱟᱫ ᱠᱟᱹᱴᱤᱡ ᱠᱟᱹᱴᱤᱡ ᱫᱟᱨᱮ, ᱱᱚᱜᱼᱚᱭ ᱥᱮᱜᱩᱱ ᱫᱟᱨᱮ, ᱱᱚᱜᱼᱚᱭ ᱚᱱᱟ ᱠᱚ ᱦᱟᱨᱟ ᱟᱠᱟᱱᱟ, ᱚᱱᱮ ᱚᱱᱟ ᱠᱚ, ᱟᱨ ᱚᱱᱟ ᱠᱚᱫᱚ ᱰᱷᱮᱨ ᱧᱚᱜ ᱦᱟᱨᱟ ᱟᱠᱟᱱᱟ᱾ ᱢᱤᱫ ᱫᱷᱟᱣ ᱫᱟᱨᱮ ᱫᱚᱞᱮ ᱢᱟᱜ ᱟᱠᱟᱫᱼᱟ, ᱚᱱᱟ ᱠᱤᱪᱷᱩ ᱠᱤᱪᱷᱩ ᱫᱚ ᱢᱟᱨᱟᱝ ᱫᱟᱨᱮ ᱢᱮᱱᱟᱜᱼᱟ, ᱱᱚᱜᱼᱚ ᱚᱱᱟ ᱠᱚ ᱵᱟᱹᱠᱤ ᱢᱮᱱᱟᱜᱼᱟ᱾ ᱟᱨ ᱱᱚᱜᱼᱚᱭ ᱟᱨ ᱵᱟᱲᱜᱮ ᱨᱮᱱᱟᱜ ᱯᱤᱯᱟᱹ ᱟᱹᱰᱤ ᱪᱮᱛᱟᱱ ᱨᱮ ᱢᱮᱱᱟᱜᱼᱟ, ᱟᱹᱰᱤ ᱠᱚᱥᱴᱚ ᱠᱟᱛᱮ ᱱᱚᱜᱼᱚᱭ ᱱᱤᱛᱚᱜ ᱛᱤᱭᱳᱜ ᱦᱩᱭᱱᱟ᱾ ᱱᱚᱣᱟ ᱢᱤᱫᱴᱟᱝ ᱜᱮ ᱢᱚᱴᱟᱢᱩᱴᱤ ᱯᱷᱳᱱ ᱨᱮᱫᱚ ᱩᱱᱟᱹᱜ ᱴᱟ ᱵᱟᱝ ᱵᱩᱡᱷᱟᱹᱜ ᱠᱟᱱᱟ, ᱠᱤᱱᱛᱩ ᱟᱹᱰᱤ ᱥᱮᱬᱟ ᱜᱮᱭᱟ᱾ ᱢᱤᱫᱴᱟᱝ ᱜᱮ 3 ᱠᱤᱞᱳ 4 ᱠᱤᱞᱳ ᱦᱩᱭᱩᱜᱼᱟ᱾ ᱱᱚᱜᱼᱚᱭ ᱱᱚᱣᱟ ᱫᱚ 500, 600, 700 ᱦᱩᱭᱩᱜᱼᱟ᱾ ᱦᱳᱭ᱾ ᱱᱚᱣᱟ ᱢᱟᱲᱟᱝ ᱢᱤᱫ ᱫᱷᱟᱣ ᱞᱮ ᱛᱤᱭᱳᱜ ᱤᱫᱤ ᱞᱮᱫ ᱛᱟᱦᱮᱸᱫ ᱫᱚ, ᱡᱚᱠᱷᱚᱱ ᱤᱧ ᱜᱚᱜᱚ ᱦᱮᱡ ᱞᱮᱱ ᱛᱟᱦᱮᱸᱫ, ᱛᱚᱠᱷᱚᱱ ᱫᱚ ᱦᱚᱯᱚᱱ ᱦᱚᱯᱚᱱ ᱧᱚᱜ ᱫᱟᱨᱮ ᱛᱟᱦᱮᱸ ᱠᱟᱱᱟ᱾ ᱦᱳᱭ, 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 ᱦᱳᱭ᱾ ᱚᱱᱟ ᱠᱚ ᱵᱟᱝ ᱤᱭᱟᱹ ᱟᱨ ᱱᱚᱣᱟ ᱛᱮᱦᱮᱧ ᱫᱚ ᱤᱧ ᱫᱚ ᱠᱩᱭᱤᱧ ᱧᱮᱞ ᱠᱮᱜᱼᱟ᱾ ᱫᱤᱱ ᱠᱷᱚᱱ ᱠᱩᱭᱮᱢ ᱞᱟᱹᱭᱮᱫ ᱛᱟᱦᱮᱸᱫ ᱥᱮ? ᱚᱱᱛᱮ ᱛᱮᱵᱚᱱ ᱦᱤᱡᱩᱜ ᱠᱟᱱ ᱛᱟᱦᱮᱸᱫ ᱥᱮ, ᱦᱳᱭ, ᱦᱟᱱᱠᱟᱛᱮ, ᱦᱳᱭ, ᱦᱳᱭ᱾ ᱤᱧ ᱫᱚ ᱱᱚᱝᱠᱟᱛᱮ ᱛᱮᱦᱮᱧ ᱫᱚᱧ ᱦᱮᱡ ᱮᱱᱟ᱾ ᱦᱳᱭ, ᱟᱨ ᱦᱟᱱᱟ ᱫᱷᱟᱨᱮ ᱞᱮᱵᱩ ᱡᱚ ᱠᱟᱱᱟ, ᱠᱟᱵᱽᱡᱤ᱾ ᱞᱮᱵᱩ ᱫᱚ ᱵᱟᱹᱧ ᱧᱮᱞ ᱟᱠᱟᱫᱼᱟ᱾ ᱚᱱᱮ ᱛᱚ, ᱚᱱᱮ ᱚᱸᱰᱮ᱾